ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱥᱟᱨ ᱠᱟᱛᱷᱟ, ᱴᱷᱟᱹᱠᱩᱨ ᱜᱮ ᱥᱟᱹᱨᱤ ᱥᱟᱨᱡᱚᱢ, ᱚᱱᱚᱞᱤᱭᱟᱹ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ᱾ ᱯᱤᱞᱪᱩ ᱦᱟᱲᱟᱢ ᱯᱤᱞᱪᱩ ᱵᱩᱰᱷᱤ ᱛᱤᱨᱤ ᱡᱩᱨᱤ ᱨᱮᱠᱤᱱ ᱜᱟᱵᱟᱱ ᱮᱱᱟ᱾ ᱛᱮᱦᱮᱧ ᱫᱚᱵᱚᱱ ᱟᱸᱡᱚᱢᱟ᱾ ᱫᱚᱥᱟᱨ ᱦᱤᱞᱳᱜ ᱞᱤᱴᱟᱹ ᱥᱮᱛᱟᱜ ᱨᱮ ᱯᱤᱞᱪᱩ ᱛᱟᱹᱠᱤᱱᱮ ᱦᱤᱨᱤ ᱜᱚᱫ ᱠᱮᱫ ᱠᱤᱱᱟ᱾ ᱩᱱᱨᱮ ᱯᱤᱞᱪᱩ ᱦᱟᱲᱟᱢ ᱯᱤᱞᱪᱩ ᱵᱩᱰᱷᱤ ᱞᱟᱡᱟᱣ ᱛᱮ ᱠᱩᱰᱟᱹᱢ ᱥᱟᱛᱮ ᱠᱤᱱ ᱫᱟᱱᱟᱝ ᱵᱟᱲᱟᱭ ᱠᱟᱱᱟ᱾ ᱟᱹᱠᱤᱱ ᱛᱟᱞᱟᱨᱮ ᱞᱟᱡᱟᱣ ᱵᱟᱝ ᱛᱟᱦᱮᱸ ᱠᱟᱱᱟ᱾ ᱚᱱᱟ ᱞᱩᱴᱤ ᱜᱷᱩᱴᱤ ᱛᱟᱭᱱᱚᱢ ᱜᱮ ᱟᱹᱠᱤᱱ ᱛᱟᱞᱟᱨᱮ ᱞᱟᱡᱟᱣ ᱥᱮᱴᱮᱨ ᱮᱱᱟ᱾ ᱟᱫᱚ ᱞᱤᱴᱟᱹ ᱥᱮᱱ ᱠᱟᱛᱮ ᱦᱚᱦᱚᱣᱟᱫ ᱠᱤᱱᱟᱭ, "ᱮ ᱱᱟᱹᱛᱤ, ᱚᱠᱟᱭ ᱱᱟᱵᱤᱱ?" ᱯᱤᱞᱪᱩ ᱵᱩᱰᱷᱤ ᱨᱚᱲ ᱨᱩᱣᱟᱹᱲ ᱠᱮᱫᱟᱭ, "ᱦᱮᱸ ᱵᱩᱰᱷᱟᱹ ᱵᱟᱵᱟ, ᱦᱚᱞᱟ ᱞᱤᱧ ᱵᱩᱞ ᱞᱮᱱᱟ᱾ ᱵᱩᱞ ᱨᱮ ᱩᱫᱷᱩᱢ ᱫᱷᱤᱨᱤ ᱞᱟᱡᱟᱣ ᱯᱟᱠᱟᱲ ᱞᱤᱧ ᱠᱟᱹᱢᱤ ᱟᱠᱟᱫᱟ᱾ ᱚᱱᱟᱛᱮ ᱞᱟᱡᱟᱣ ᱛᱮ ᱟᱢ ᱥᱟᱶ ᱵᱟᱹᱞᱤᱧ ᱧᱮᱯᱮᱞ ᱫᱟᱲᱮᱭᱟᱜ ᱠᱟᱱᱟ᱾" ᱞᱤᱴᱟᱹᱭ ᱢᱮᱱ ᱨᱩᱣᱟᱹᱲ ᱠᱮᱫᱟᱭ, "ᱦᱮᱸ ᱱᱟᱹᱛᱤ, ᱚᱱᱟ ᱛᱮᱫᱚ ᱪᱮᱫ ᱦᱚᱸ ᱵᱟᱝ ᱵᱟᱹᱲᱤᱡ ᱟᱠᱟᱱᱟ᱾ ᱢᱟ, ᱤᱧ ᱱᱟᱹᱛᱤ ᱦᱚᱦᱚᱣᱟᱭ ᱢᱮ᱾" ᱠᱷᱟᱱ ᱯᱤᱞᱪᱩ ᱦᱟᱲᱟᱢ ᱠᱚ ᱦᱚᱦᱚᱣᱟᱫᱮᱭᱟ᱾ ᱤᱱᱟᱹ ᱛᱟᱭᱱᱚᱢ ᱞᱤᱴᱟᱹ ᱯᱤᱞᱪᱩ ᱵᱩᱰᱷᱤᱭ ᱢᱮᱛᱟᱫᱮᱭᱟᱭ, "ᱮ ᱱᱟᱹᱛᱤ, ᱫᱮ, ᱦᱚᱞᱟᱱᱟᱜ ᱧᱩ ᱥᱟᱨᱮᱡ ᱦᱟᱺᱰᱤ ᱩᱰᱩᱠ ᱢᱮ, ᱧᱩᱭᱟᱵᱚᱱ᱾" ᱩᱱᱨᱮ ᱯᱤᱞᱪᱩ ᱵᱩᱰᱷᱤ ᱧᱩ ᱥᱟᱨᱮᱡ ᱦᱟᱺᱰᱤ ᱩᱰᱩᱠ ᱠᱮᱫᱟᱭ ᱟᱨ ᱯᱮᱱᱮ ᱦᱚᱲ ᱜᱮᱠᱚ ᱧᱩ ᱠᱮᱫᱟ᱾ ᱩᱱᱨᱮ ᱞᱤᱴᱟᱹᱭ ᱢᱮᱱ ᱠᱮᱫᱟ, "ᱮ ᱱᱟᱹᱛᱤ, ᱛᱮᱦᱮᱧ ᱠᱷᱚᱱ ᱟᱹᱵᱤᱱ ᱜᱮ ᱦᱟᱲᱟᱢ ᱵᱩᱰᱷᱤ ᱛᱤᱨᱤ ᱡᱩᱨᱤ, ᱡᱩᱨᱤ ᱯᱟᱹᱨᱤ᱾ ᱛᱤᱨᱤ ᱡᱩᱨᱤ ᱵᱟᱝᱠᱷᱟᱱ ᱪᱤᱠᱟᱹᱛᱮ ᱢᱟᱹᱱᱢᱤ ᱠᱚ ᱵᱷᱳᱴᱳᱜᱼᱟ?" ᱠᱷᱟᱱ ᱯᱤᱞᱪᱩ ᱦᱟᱲᱟᱢ ᱯᱤᱞᱪᱩ ᱵᱩᱰᱷᱤ ᱴᱷᱟᱹᱠᱩᱨᱟᱜ ᱮᱢ ᱢᱤᱫ ᱞᱩᱜᱽᱲᱤ ᱛᱮᱜᱮ ᱠᱤᱱ ᱛᱟᱦᱮᱸ ᱠᱟᱱᱟ᱾ ᱠᱷᱟᱱ ᱞᱤᱴᱟᱹ ᱥᱚᱨᱚᱜᱽᱯᱩᱨᱤ ᱥᱮ ᱥᱮᱨᱢᱟᱯᱩᱨᱤ ᱨᱮ ᱴᱷᱟᱹᱠᱩᱨ ᱴᱷᱮᱱᱮ ᱥᱮᱱ ᱮᱱᱟ᱾ ᱟᱫᱚ ᱢᱮᱛᱟᱭ ᱠᱟᱱᱟᱭ, "ᱮ ᱴᱷᱟᱹᱠᱩᱨ, ᱱᱩᱠᱤᱱ ᱢᱟᱹᱱᱢᱤ ᱢᱤᱫ ᱞᱩᱜᱽᱲᱤ ᱛᱮᱜᱮ ᱪᱤᱠᱟᱹ ᱛᱮᱠᱤᱱ ᱛᱟᱦᱮᱱᱟ?" ᱩᱱᱨᱮ ᱴᱷᱟᱹᱠᱩᱨ ᱞᱤᱴᱟᱹᱭ ᱢᱮᱛᱟ ᱫᱮᱭᱟᱭ, "ᱮ ᱦᱳ ᱞᱤᱴᱟᱹ ᱜᱚᱰᱮᱛ, ᱥᱚᱨᱚᱜᱽᱯᱩᱨᱤ ᱨᱮ ᱠᱷᱚᱱ ᱠᱟᱥᱠᱚᱢ ᱤᱛᱩ ᱤᱫᱤᱭ ᱢᱮ ᱟᱨ ᱥᱤ ᱟᱹᱰᱤᱭᱟᱹ ᱠᱩᱞ ᱟᱹᱰᱤᱭᱟᱹ ᱛᱮ ᱱᱟᱦᱮᱞ ᱡᱚᱲᱟᱣ ᱠᱟᱛᱮ ᱯᱤᱞᱪᱩ ᱦᱟᱲᱟᱢ ᱥᱤ ᱦᱚᱪᱚᱭᱮᱢ᱾ ᱠᱟᱥᱠᱚᱢ ᱤᱛᱟᱹ ᱮᱨ ᱦᱚᱪᱚᱭᱮᱢ ᱟᱨ ᱚᱱᱟ ᱠᱟᱥᱠᱚᱢ ᱛᱮ ᱠᱟᱥᱠᱚᱢ ᱨᱮᱱᱟᱜ ᱛᱩᱞᱟᱹ ᱛᱟᱠᱚᱭ ᱠᱟᱛᱮ ᱛᱟᱱᱛᱤ ᱞᱩᱜᱽᱲᱤ ᱛᱤᱧ ᱦᱚᱪᱚᱭᱮᱢ᱾ ᱤᱧ ᱛᱟᱱᱛᱤ ᱵᱮᱱᱟᱣᱟᱢ ᱠᱟᱱᱟ, ᱩᱱᱤ ᱛᱟᱱᱛᱤ ᱞᱩᱜᱽᱲᱤ ᱛᱤᱧ ᱛᱟᱹᱠᱤᱱᱟᱭ, ᱠᱟᱥᱠᱚᱢ ᱛᱩᱞᱟᱹ ᱨᱮᱱᱟᱜ ᱞᱩᱜᱽᱲᱤ ᱛᱤᱧ᱾" ᱞᱤᱴᱟᱹ ᱥᱚᱨᱚᱜᱽᱯᱩᱨᱤ ᱠᱷᱚᱱ ᱫᱷᱟᱹᱨᱛᱤᱯᱩᱨᱤ ᱨᱮ ᱟᱬᱜᱚ ᱦᱮᱡ ᱠᱟᱛᱮ ᱟᱨᱦᱚᱸ ᱯᱤᱞᱪᱩ ᱦᱟᱲᱟᱢᱮ ᱢᱮᱛᱟᱭ ᱠᱟᱱᱟᱭ, "ᱮ ᱱᱟᱹᱛᱤ, ᱰᱟᱹᱦᱤ ᱰᱩᱝᱨᱤ ᱢᱟᱜ ᱢᱮ ᱦᱳ, ᱠᱟᱥᱠᱚᱢ ᱵᱚᱱ ᱪᱟᱥᱟ, ᱠᱟᱥᱠᱚᱢ ᱨᱮᱱᱟᱜ ᱛᱩᱞᱟᱹ ᱠᱷᱚᱱ ᱥᱩᱛᱟᱹᱢ ᱯᱮᱛᱮᱫ ᱠᱟᱛᱮ ᱞᱩᱜᱽᱲᱤ ᱵᱚᱱ ᱵᱮᱱᱟᱣᱟ᱾ ᱴᱷᱟᱹᱠᱩᱨᱟᱜ ᱮᱢ ᱞᱩᱜᱽᱲᱤ ᱢᱟ ᱢᱟᱨᱮᱭᱮᱱᱟ᱾" ᱥᱮᱨᱮᱧ ᱠᱟᱹᱦᱱᱤ ᱨᱚᱲ᱾ ᱮ ᱱᱟᱛᱤ ᱯᱤᱞᱪᱩ ᱦᱟᱲᱟᱢ, ᱰᱟᱹᱦᱤ ᱰᱩᱝᱨᱤ ᱢᱟᱜ ᱢᱮ ᱦᱳ, ᱠᱟᱥᱠᱚᱢ ᱵᱚᱱ ᱪᱟᱥᱟ ᱦᱳ, ᱞᱩᱜᱽᱲᱤ ᱵᱚᱱ ᱛᱤᱱ ᱦᱚᱪᱚᱭᱟ᱾ ᱚᱸᱰᱮ ᱞᱤᱴᱟᱹᱭ ᱴᱷᱟᱹᱠᱩᱨ ᱴᱷᱮᱱᱮ ᱟᱹᱜᱩ ᱟᱠᱟᱫ ᱠᱟᱥᱠᱚᱢ ᱤᱛᱟᱹ ᱚᱱᱟ ᱥᱤ ᱟᱠᱟᱫ ᱰᱟᱹᱦᱤ ᱰᱩᱝᱨᱤ ᱨᱮ ᱯᱤᱞᱪᱩ ᱦᱟᱲᱟᱢᱮ ᱮᱨ ᱦᱚᱪᱚ ᱠᱮᱫᱮᱭᱟᱭ᱾ ᱠᱟᱥᱠᱚᱢᱮ ᱪᱟᱥ ᱦᱚᱪᱚ ᱠᱮᱫᱮᱭᱟᱭ᱾ ᱠᱷᱟᱱ ᱪᱟᱨᱟᱠᱷᱟᱱ ᱵᱟᱹᱱᱩᱜᱼᱟ, ᱪᱟᱨᱠᱷᱟ ᱵᱮᱱᱟᱣ ᱦᱚᱪᱚ ᱠᱮᱫᱮᱭᱟᱭ᱾ ᱥᱮᱨᱮᱧ ᱠᱟᱹᱦᱱᱤ ᱨᱚᱲ᱾ ᱮ ᱱᱟᱛᱤ ᱯᱤᱞᱪᱩ ᱦᱟᱲᱟᱢ, ᱦᱚᱯᱚ ᱫᱟᱲᱮ ᱢᱟᱜ ᱢᱮ ᱦᱳ, ᱪᱟᱨᱠᱷᱟ ᱞᱟᱝ ᱵᱮᱱᱟᱣᱟ ᱦᱳ, ᱥᱩᱛᱟᱹᱢ ᱞᱟᱝ ᱛᱟᱠᱚᱭᱟ ᱦᱳ, ᱞᱩᱜᱽᱲᱤ ᱞᱟᱝ ᱛᱤᱧ ᱦᱚᱪᱚᱭᱟ᱾ ᱟᱫᱚ ᱦᱚᱯᱚ ᱫᱟᱲᱮ ᱢᱟᱜ ᱠᱟᱛᱮ ᱪᱟᱨᱠᱷᱤ ᱠᱤᱱ ᱵᱮᱱᱟᱣ ᱠᱮᱫᱟ᱾ ᱢᱟᱜ ᱫᱟᱨᱮ ᱨᱮᱱᱟᱝ ᱟᱜ ᱠᱤᱱ ᱵᱮᱱᱟᱣ ᱠᱮᱫᱟ᱾ ᱛᱚᱲᱮ ᱥᱩᱛᱟᱹᱢ ᱨᱮᱱᱟᱝ ᱯᱚᱲᱪᱤ ᱠᱤᱱ ᱵᱮᱱᱟᱣ ᱠᱮᱫᱟ᱾ ᱯᱤᱞᱪᱩ ᱵᱩᱲᱦᱤ ᱨᱤᱫ ᱠᱮᱫᱟᱭ, ᱯᱮᱛᱮᱫ ᱠᱮᱫᱟᱭ, ᱯᱤᱨᱦᱤ ᱠᱮᱫᱟᱭ, ᱛᱟᱠᱚᱭ ᱠᱮᱫᱟᱭ ᱥᱩᱛᱟᱹᱢ᱾ ᱩᱱᱤ ᱞᱤᱴᱟᱹ ᱥᱚᱲᱚᱜᱽᱯᱩᱨᱤ ᱥᱮ ᱥᱮᱨᱢᱟᱯᱩᱨᱤ ᱨᱮ ᱴᱷᱟᱹᱠᱩᱨ ᱴᱷᱮᱱᱮ ᱥᱮᱱ ᱮᱱᱟ᱾ ᱴᱷᱟᱹᱠᱩᱨᱮ ᱢᱮᱛᱟ ᱫᱮᱭᱟᱭ, ᱮ ᱴᱷᱟᱹᱠᱩᱨ, ᱥᱩᱛᱟᱹᱢ ᱢᱟᱧ ᱛᱟᱠᱚᱡ ᱦᱚᱪᱚ ᱟᱠᱟᱫ ᱠᱤᱱ, ᱚᱠᱚᱭ ᱞᱩᱜᱽᱲᱤ ᱛᱤᱧᱟᱭ ᱢᱟ? ᱢᱟ ᱛᱟᱱᱛᱤ ᱵᱮᱱᱟᱣᱟᱭ᱾ ᱩᱱᱨᱮ ᱴᱷᱟᱹᱠᱩᱨ ᱯᱟᱱᱮ ᱡᱚᱡᱚᱢ ᱠᱟᱱ ᱛᱟᱦᱮᱸ᱾ ᱛᱟᱱᱛᱤ ᱩᱭᱦᱟᱹᱨ ᱛᱮᱭ ᱛᱷᱩ ᱠᱮᱫ ᱠᱷᱟᱱ ᱛᱟᱱᱛᱤ ᱠᱤᱱ ᱡᱟᱱᱟᱢ ᱮᱱᱟ, ᱢᱤᱫ ᱠᱚᱲᱟ ᱟᱨ ᱢᱤᱫ ᱠᱩᱲᱤ᱾ ᱩᱱᱠᱤᱱ ᱫᱚ ᱯᱟᱱ ᱛᱟᱱᱛᱤ ᱧᱩᱛᱩᱢᱟᱫ ᱠᱤᱱᱟᱭ ᱟᱨ ᱪᱟᱸᱫᱟᱱ ᱫᱟᱨᱮ ᱵᱩᱴᱟᱹ ᱨᱮ ᱫᱚᱦᱚ ᱠᱟᱫ ᱠᱤᱱᱟᱭ᱾ ᱞᱤᱴᱟᱹ ᱩᱱᱠᱤᱱ ᱛᱟᱱᱛᱤ ᱢᱮᱛᱟᱜ ᱠᱤᱱᱟᱭ, ᱮᱦᱳ ᱛᱟᱱᱛᱤ, ᱟᱹᱵᱤᱱ ᱫᱚ ᱯᱤᱞᱪᱩ ᱦᱟᱲᱟᱢ ᱯᱤᱞᱪᱩ ᱵᱩᱰᱷᱤ ᱞᱟᱹᱜᱤᱫ ᱞᱩᱜᱽᱲᱤ ᱛᱤᱧ ᱵᱤᱱ᱾ ᱥᱮᱨᱮᱧ ᱞᱟᱜᱽᱲᱮ ᱨᱚᱲ᱾ ᱛᱟᱱᱛᱤ ᱛᱟᱱᱛᱤ ᱮᱦᱳ ᱞᱩᱜᱽᱲᱤ ᱛᱤᱧ ᱛᱟᱱᱛᱤ, ᱤᱧᱟᱜ ᱨᱩᱭᱮ ᱥᱩᱛᱟᱹᱢ ᱛᱤᱭᱮ ᱠᱟᱹᱛᱤᱧ ᱵᱤᱱ, ᱟᱧᱪᱟᱨ ᱨᱮ ᱵᱳᱨ ᱵᱟᱦᱟ ᱯᱷᱚᱴᱮᱞ ᱠᱟᱹᱛᱤᱧ ᱢᱮ᱾ ᱟᱫᱚ ᱩᱱᱤ ᱛᱟᱱᱛᱤ ᱞᱩᱜᱽᱲᱤ ᱛᱤᱧ ᱠᱮᱫᱟ᱾ ᱠᱚᱲᱟ ᱞᱟᱹᱜᱤᱫ 10 ᱢᱚᱠᱟ ᱟᱨ ᱠᱩᱲᱤ ᱞᱟᱹᱜᱤᱫ 12 ᱢᱚᱠᱟ᱾ ᱟᱫᱚ ᱯᱤᱞᱪᱩ ᱦᱟᱲᱟᱢᱮ ᱵᱟᱜᱟᱣ ᱮᱱᱟᱭ, ᱯᱤᱞᱪᱩ ᱵᱩᱰᱷᱤᱭ ᱵᱟᱸᱫᱮ ᱮᱱᱟᱭ᱾ ᱠᱷᱟᱱ ᱞᱤᱴᱟᱹ ᱥᱮᱨᱢᱟᱯᱩᱨᱤ ᱨᱮ ᱴᱷᱟᱹᱠᱩᱨ ᱴᱷᱮᱱ ᱱᱚᱣᱟ ᱠᱷᱚᱵᱚᱨ ᱮᱢ ᱠᱮᱫᱟᱭ ᱡᱮ ᱯᱤᱞᱪᱩ ᱦᱟᱲᱟᱢ ᱯᱤᱞᱪᱩ ᱵᱩᱰᱷᱤ ᱞᱟᱹᱜᱤᱫ ᱞᱩᱜᱽᱲᱤ ᱛᱮᱭᱟᱨ ᱦᱚᱪᱚ ᱠᱟᱛᱮ ᱦᱚᱨᱚᱜ ᱦᱚᱪᱚ ᱟᱠᱟᱫ ᱠᱤᱱᱟ᱾ ᱱᱚᱣᱟ ᱠᱷᱚᱵᱚᱨ ᱧᱟᱢ ᱠᱟᱛᱮ ᱴᱷᱟᱹᱠᱩᱨ ᱟᱹᱰᱤ ᱨᱟᱹᱥᱠᱟᱹᱭᱮᱱᱟᱭ᱾ ᱟᱨ ᱞᱤᱴᱟᱹᱭ ᱢᱮᱛᱟ ᱫᱮᱭᱟᱭ, ᱮᱦᱳ ᱞᱤᱴᱟᱹ ᱜᱚᱰᱮᱛ, ᱱᱩᱠᱤᱱ ᱢᱟᱹᱱᱢᱤ ᱵᱟᱯᱞᱟ ᱠᱟᱠᱤᱱ ᱢᱮ᱾ ᱛᱤᱨᱤ ᱡᱩᱨᱤ ᱨᱮ ᱟᱭᱳ ᱵᱟᱵᱟ ᱦᱩᱭᱩᱜ ᱚᱭᱫᱷᱚᱨ ᱵᱟᱯᱞᱟ ᱛᱟᱞᱟᱛᱮ ᱪᱟᱞ ᱟᱹᱠᱤᱱ ᱢᱮ᱾ ᱱᱚᱣᱟ ᱥᱮᱨᱢᱟᱯᱩᱨᱤ ᱠᱷᱚᱱ ᱵᱮᱨᱮᱞ ᱥᱟᱥᱟᱝ ᱤᱫᱤ ᱠᱟᱛᱮ ᱨᱤᱫ ᱜᱩᱸᱰᱟᱹ ᱦᱚᱪᱚ ᱠᱤᱱ ᱢᱮ ᱟᱨ ᱚᱱᱟ ᱜᱩᱸᱰᱟᱹ ᱥᱟᱥᱟᱝ ᱥᱩᱱᱩᱢ ᱥᱟᱶ ᱢᱮᱥᱟ ᱠᱟᱛᱮ ᱟᱯᱮ ᱯᱮᱱᱮ ᱵᱚᱭᱦᱟ ᱧᱩᱛᱩᱢ ᱛᱮ, ᱢᱮᱱᱮᱠ ᱟᱢ, ᱡᱟᱦᱮᱨ ᱵᱩᱰᱷᱤ ᱟᱨ ᱫᱷᱚᱨᱚᱢ ᱧᱩᱛᱩᱢ ᱛᱮ ᱵᱚᱸᱜᱟ ᱦᱚᱪᱚ ᱠᱟᱛᱮ ᱟᱹᱞᱤᱧ ᱴᱷᱟᱹᱠᱩᱨ ᱛᱟᱹᱞᱤᱧ ᱚᱠᱟ ᱞᱮᱠᱟᱞᱤᱧ ᱚᱡᱚᱜ ᱡᱟᱯᱟᱜᱚᱜᱼᱟ, ᱚᱱᱠᱟ ᱥᱩᱱᱩᱢ ᱥᱟᱥᱟᱝ ᱚᱡᱚᱜ ᱦᱚᱪᱚ ᱠᱤᱱ ᱢᱮ ᱟᱨ ᱞᱩᱜᱽᱲᱤ ᱥᱟᱥᱟᱝ ᱛᱮ ᱜᱟᱵᱟᱱ ᱦᱚᱪᱚ ᱠᱤᱱ ᱢᱮ ᱟᱨ ᱚᱱᱟ ᱜᱟᱵᱟᱱ ᱞᱩᱜᱽᱲᱤ ᱦᱚᱨᱚᱜ ᱦᱚᱪᱚ ᱠᱟᱛᱮ ᱤᱛᱩᱫ ᱥᱤᱸᱫᱩᱨ ᱦᱚᱪᱚ ᱠᱤᱱ ᱢᱮ᱾ ᱯᱤᱞᱪᱩ ᱦᱟᱲᱟᱢ ᱛᱟᱹᱠᱤᱱ ᱵᱟᱯᱞᱟ᱾ ᱟᱫᱚ ᱞᱤᱴᱟᱹᱭ ᱢᱤᱫ ᱫᱤᱱ ᱯᱤᱞᱪᱩ ᱦᱟᱲᱟᱢᱮ ᱢᱮᱛᱟᱭ ᱠᱟᱱᱟᱭ, ᱮ ᱱᱟᱹᱛᱤ, ᱛᱮᱦᱮᱧ ᱫᱚᱵᱚᱱ ᱫᱮᱵᱟᱞᱳᱠ ᱠᱚᱠᱚ ᱵᱟᱯᱞᱟᱜ ᱠᱟᱱᱟ, ᱟᱵᱚ ᱦᱚᱸᱵᱚᱱ ᱵᱟᱯᱞᱟᱜᱼᱟ᱾ ᱟᱹᱵᱤᱱ ᱵᱟᱯᱞᱟ ᱠᱟᱵᱤᱱᱟ᱾ ᱮ ᱱᱟᱹᱛᱤ, ᱢᱟ ᱥᱟᱥᱟᱝ ᱨᱤᱫ ᱢᱮ᱾ ᱞᱩᱜᱽᱲᱤ ᱥᱟᱥᱟᱝ ᱜᱟᱵᱟᱣ ᱠᱟᱛᱮ ᱟᱫᱚᱭ ᱞᱩᱜᱽᱲᱤ ᱠᱤᱱ ᱜᱟᱵᱟᱣ ᱠᱮᱫᱟ᱾ ᱵᱟᱱᱟ ᱦᱚᱲ ᱥᱟᱥᱟᱝ ᱞᱩᱜᱽᱲᱤ ᱵᱟᱸᱫᱮ ᱟᱨ ᱯᱟᱴᱷᱮ ᱦᱚᱪᱚ ᱠᱮᱫ ᱠᱤᱱᱟ᱾ ᱟᱨ ᱯᱮᱱᱮ ᱯᱷᱩᱲᱩᱜ ᱨᱮ ᱥᱟᱥᱟᱝ ᱮ ᱨᱤᱫ ᱦᱚᱪᱚ ᱠᱮᱫ ᱠᱤᱱᱟᱭ᱾ ᱟᱫᱚ ᱢᱟᱨᱟᱝ ᱵᱩᱨᱩ, ᱡᱟᱦᱮᱨ ᱮᱨᱟ, ᱫᱷᱚᱨᱚᱢ ᱧᱩᱛᱩᱢ ᱛᱮ ᱯᱤᱞᱪᱩ ᱦᱟᱲᱟᱢᱮ ᱵᱚᱸᱜᱟ ᱦᱚᱪᱚ ᱠᱮᱫᱮᱭᱟᱭ᱾ ᱯᱤᱞᱪᱩ ᱦᱟᱲᱟᱢᱮ ᱵᱚᱸᱜᱟ ᱠᱮᱫᱟᱭ᱾ ᱟᱫᱚ ᱨᱟᱪᱟᱨᱮ ᱠᱤᱛᱟᱹ ᱯᱟᱹᱴᱤ ᱟᱴᱮᱫ ᱠᱟᱛᱮ ᱯᱤᱞᱪᱩ ᱦᱟᱲᱟᱢ ᱫᱚ ᱡᱟᱦᱮᱨ ᱮᱨᱟ ᱧᱩᱛᱩᱢ ᱛᱮ ᱵᱚᱸᱜᱟ ᱥᱟᱨᱮᱡ ᱥᱟᱥᱟᱝ ᱯᱤᱞᱪᱩ ᱵᱩᱰᱷᱤ ᱚᱡᱚᱜ ᱟᱫᱮᱭᱟᱭ᱾ ᱟᱨ ᱯᱤᱞᱪᱩ ᱵᱩᱰᱷᱤ ᱠᱷᱟᱱ ᱢᱟᱨᱟᱝ ᱵᱩᱨᱩ ᱧᱩᱛᱩᱢ ᱛᱮ ᱵᱚᱸᱜᱟ ᱥᱟᱨᱮᱡ ᱥᱟᱥᱟᱝ ᱯᱤᱞᱪᱩ ᱦᱟᱲᱟᱢᱮ ᱚᱡᱚᱜ ᱟᱫᱮᱭᱟᱭ᱾ ᱟᱫᱚ ᱠᱚᱲᱟ ᱫᱚ ᱵᱮᱲᱟ ᱨᱟᱠᱟᱵ ᱥᱮᱫ ᱟᱨ ᱠᱩᱲᱤ ᱫᱚ ᱵᱮᱲᱟ ᱦᱟᱹᱥᱩᱨ ᱥᱮᱫ ᱥᱟᱢᱟᱝ ᱥᱟᱢᱟᱝ ᱥᱟᱨᱡᱚᱢ ᱥᱟᱠᱟᱢ ᱯᱟᱛᱲᱟ ᱨᱮᱭ ᱛᱤᱸᱜᱩ ᱦᱚᱪᱚ ᱠᱮᱫ ᱠᱤᱱᱟ᱾ ᱟᱫᱚ ᱮᱠᱮᱱ ᱯᱩᱵ ᱨᱤᱢᱤᱞ ᱨᱮ ᱥᱤᱧ ᱵᱚᱸᱜᱟ ᱨᱟᱠᱟᱵ ᱟᱠᱟᱱᱟ᱾ ᱫᱷᱟᱹᱨᱛᱤ ᱯᱩᱨᱤ ᱜᱚᱴᱟ ᱥᱤᱧ ᱵᱚᱸᱜᱟᱣᱟᱜ ᱛᱟᱨᱟᱥ ᱛᱮ ᱟᱨᱟᱜ ᱟᱠᱟᱱᱟ᱾ ᱯᱤᱞᱪᱩ ᱦᱟᱲᱟᱢ ᱯᱤᱞᱪᱩ ᱵᱩᱰᱷᱤᱭᱟᱜ ᱢᱚᱞᱚᱝ ᱦᱚᱨᱟᱥᱤ ᱨᱮ ᱟᱨᱟᱜ ᱫᱷᱩᱲᱤ ᱛᱮ ᱯᱮ ᱫᱷᱟᱣ ᱮ ᱤᱛᱩᱫ ᱥᱤᱸᱫᱩᱨ ᱠᱮᱫᱮᱭᱟᱭ᱾ ᱤᱛᱩᱫ ᱡᱚᱠᱷᱚᱡ ᱞᱤᱴᱟᱹᱭ ᱯᱮ ᱫᱷᱟᱣ ᱦᱚᱨᱤ ᱵᱚᱞᱮ ᱦᱚᱨᱤ ᱢᱮᱱ ᱠᱟᱛᱮ ᱴᱷᱟᱹᱠᱩᱨᱟᱜ ᱧᱩᱛᱩᱢᱮ ᱜᱟᱦᱟᱣ ᱠᱮᱫᱟᱭ᱾ ᱚᱱᱠᱟ ᱵᱟᱯᱞᱟ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱮ ᱛᱤᱨᱤ ᱡᱩᱨᱤ ᱦᱚᱴᱚ ᱠᱟᱫ ᱠᱤᱱᱟᱭ᱾ ᱞᱤᱴᱟᱹ ᱫᱚ ᱥᱮᱨᱢᱟ ᱯᱩᱨᱤ ᱛᱮ ᱨᱟᱠᱟᱵ ᱮᱱᱟᱭ᱾ ᱯᱤᱞᱪᱩ ᱛᱟᱹᱠᱤᱱ ᱫᱚ ᱛᱤᱨᱤ ᱡᱩᱨᱤ ᱡᱤᱭᱚᱱ ᱠᱤᱱ ᱠᱷᱟᱸᱰᱟᱣ ᱤᱫᱤ ᱠᱮᱫᱟ ᱟᱨ ᱯᱨᱟᱭ ᱜᱮ ᱦᱟᱺᱰᱤ ᱠᱤᱱ ᱫᱚᱦᱚ ᱤᱫᱤ ᱠᱮᱫᱟ ᱟᱨ ᱠᱤᱱ ᱧᱩ ᱠᱮᱫᱟ᱾ ᱞᱤᱴᱟᱹ ᱦᱚᱸ ᱯᱨᱟᱭ ᱜᱮ ᱦᱮᱡ ᱠᱟᱛᱮ ᱦᱤᱨᱤ ᱟᱹᱠᱤᱱᱟᱭ᱾ ᱯᱤᱞᱪᱩ ᱦᱟᱲᱟᱢ ᱛᱟᱹᱠᱤᱱ ᱨᱮᱱ ᱠᱚᱞᱮ ᱵᱟᱞᱮ ᱟᱨ ᱪᱷᱩᱛ ᱯᱷᱮᱨᱟᱣ᱾ ᱥᱮᱨᱢᱟ ᱟᱹᱪᱩᱨ ᱛᱮᱜᱮ ᱯᱤᱞᱪᱩ ᱵᱩᱰᱷᱤ ᱦᱟᱢᱟᱞ ᱮᱱᱟᱭ᱾ ᱠᱷᱟᱱ ᱞᱤᱴᱟᱹ ᱴᱷᱟᱹᱠᱩᱨ ᱴᱷᱮᱱᱮ ᱥᱮᱱ ᱠᱟᱛᱮ ᱢᱮᱛᱟᱫᱮᱭᱟᱭ, ᱮᱦᱳ ᱴᱷᱟᱹᱠᱩᱨ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱠᱚᱞᱮ ᱵᱟᱞᱮ ᱦᱩᱭᱩᱜ ᱨᱮᱱᱟᱜ ᱚᱠᱛᱚ ᱥᱮᱴᱮᱨ ᱟᱠᱟᱱᱟ᱾ ᱯᱤᱞᱪᱩ ᱵᱩᱰᱷᱤ ᱠᱷᱟᱞᱟᱥ ᱞᱮᱱᱟ, ᱞᱮᱱᱠᱷᱟᱱ ᱜᱮ ᱚᱠᱚᱭ ᱪᱷᱩᱛ ᱠᱷᱚᱱᱮᱭ ᱢᱩᱞᱩᱜ ᱮᱭᱟᱭ? ᱚᱠᱚᱭ ᱜᱮ ᱵᱟᱝ ᱜᱤᱫᱽᱨᱟᱹᱣᱟᱜ ᱱᱚᱲᱮ ᱜᱮᱫᱟ, ᱟᱨ ᱚᱠᱚᱭ ᱜᱮ ᱵᱟᱝ ᱜᱤᱫᱽᱨᱟᱹᱭ ᱦᱚᱭᱚᱭᱮ᱾ ᱮᱸᱰᱮᱠᱷᱟᱱ ᱴᱷᱟᱹᱠᱩᱨ ᱠᱩᱥ ᱨᱮᱱᱟᱝ ᱢᱤᱫᱴᱟᱝ ᱫᱷᱟᱹᱭ ᱵᱩᱰᱷᱤ ᱟᱨ ᱢᱤᱫᱴᱟᱝ ᱦᱚᱭᱚ ᱦᱟᱲᱟᱢᱮ ᱵᱮᱱᱟᱣ ᱠᱟᱛᱮ ᱦᱚᱝ ᱛᱮ ᱩᱱᱠᱤᱱ ᱨᱮ ᱡᱤᱣᱤ ᱮᱢ ᱠᱟᱛᱮ ᱫᱷᱟᱹᱨᱛᱤ ᱨᱮᱱᱟᱝ ᱪᱟᱸᱫᱟᱱ ᱫᱟᱨᱮ ᱵᱩᱴᱟᱹ ᱨᱮ ᱫᱚᱦᱚ ᱠᱟᱫ ᱠᱤᱱᱟᱭ᱾ ᱞᱤᱴᱟᱹ ᱩᱱᱠᱤᱱ ᱦᱚᱸ ᱮᱥᱠᱟᱨ ᱮᱥᱠᱟᱨ ᱚᱲᱟᱜ ᱨᱮ ᱵᱮᱱᱟᱣᱟᱫ ᱠᱤᱱᱟᱭ᱾ ᱟᱨ ᱠᱷᱟᱞᱟᱥᱚᱜ ᱞᱟᱦᱟᱨᱮ ᱞᱤᱴᱟᱹ ᱯᱤᱞᱪᱩ ᱵᱩᱰᱷᱤ ᱦᱟᱺᱰᱤᱭ ᱫᱚᱦᱚ ᱦᱚᱪᱚ ᱠᱮᱫᱮᱭᱟᱭ᱾ ᱟᱫᱚ ᱫᱤᱱ ᱥᱚᱢᱚᱭ ᱥᱮᱴᱮᱨᱮᱱ ᱠᱷᱟᱱ ᱯᱤᱞᱪᱩ ᱵᱩᱰᱷᱤ ᱠᱷᱟᱞᱟᱥ ᱚᱠᱛᱚ ᱞᱤᱴᱟᱹᱣᱟᱜ ᱠᱟᱛᱷᱟ ᱞᱮᱠᱟᱛᱮ ᱯᱤᱞᱪᱩ ᱦᱟᱲᱟᱢ ᱦᱟᱱᱟ ᱪᱟᱸᱫᱟᱱ ᱫᱟᱨᱮ ᱵᱩᱴᱟᱹ ᱠᱷᱚᱱ ᱞᱤᱯᱤ ᱵᱩᱰᱷᱤ ᱧᱩᱛᱩᱢᱟᱱ ᱢᱤᱫ ᱦᱟᱹᱱᱤ ᱫᱟᱹᱭ ᱵᱩᱰᱷᱤ ᱦᱚᱦᱚ ᱟᱹᱜᱩ ᱠᱮᱫᱮᱭᱟᱭ᱾ ᱩᱱᱤ ᱞᱤᱯᱤ ᱵᱩᱰᱷᱤ ᱯᱤᱞᱪᱩ ᱵᱩᱰᱷᱤ ᱠᱷᱟᱞᱟᱥ ᱛᱮᱭ ᱥᱚᱦᱚᱫ ᱠᱮᱫᱮᱭᱟᱭ᱾ ᱯᱤᱞᱪᱩ ᱵᱩᱰᱷᱤ ᱨᱮᱱ ᱡᱟᱣᱟᱛᱮ ᱜᱤᱫᱽᱨᱟᱹ ᱠᱤᱱ ᱦᱩᱭᱩᱜ ᱮᱱᱟ, ᱢᱤᱫ ᱠᱚᱲᱟ ᱟᱨ ᱢᱤᱫ ᱠᱩᱲᱤ᱾ ᱫᱟᱹᱭ ᱵᱩᱰᱷᱤ ᱱᱩᱠᱤᱱ ᱵᱟᱞᱮ ᱜᱤᱫᱽᱨᱟᱹ ᱟᱛᱟᱝ ᱠᱮᱫ ᱠᱤᱱᱟᱭ᱾ ᱟᱫᱚ ᱠᱷᱟᱱ ᱯᱤᱞᱪᱩ ᱦᱟᱲᱟᱢ ᱞᱤᱴᱟᱹ ᱯᱟᱸᱡᱟᱭ ᱥᱮᱱ ᱮᱱᱟᱭ᱾ ᱟᱫᱚ ᱱᱚᱝᱠᱟᱭ ᱢᱮᱛᱟᱭ ᱠᱟᱱᱟᱭ ᱥᱮᱨᱮᱧ ᱨᱚᱲᱛᱮ, ᱮ ᱵᱟᱵᱟ ᱵᱩᱰᱷᱩ ᱵᱟᱵᱟ, ᱟᱹᱞᱤᱧᱟᱜ ᱚᱲᱟᱜ ᱛᱮ ᱪᱚᱞᱚ ᱪᱟᱞᱟᱜ ᱢᱮᱥᱮ᱾ ᱟᱹᱞᱤᱧᱟᱜ ᱚᱲᱟᱜ ᱨᱮ ᱪᱮᱞᱮ ᱪᱮᱞᱮ ᱠᱤᱱ ᱡᱟᱱᱟᱢ ᱟᱠᱟᱱᱟ, ᱪᱮᱞᱮ ᱪᱮᱞᱮ ᱠᱤᱱ ᱵᱩᱥᱟᱹᱲ ᱟᱠᱟᱱ ᱫᱚ᱾ ᱞᱤᱴᱟᱹ ᱯᱤᱞᱪᱩ ᱦᱟᱲᱟᱢ ᱥᱟᱶ ᱥᱮᱱ ᱠᱟᱛᱮ ᱩᱱᱠᱤᱱ ᱜᱤᱫᱽᱨᱟᱹᱭ ᱧᱮᱞ ᱟᱹᱜᱩ ᱠᱮᱫ ᱠᱤᱱ ᱠᱷᱟᱱ ᱴᱷᱟᱹᱠᱩᱨ ᱱᱚᱣᱟ ᱠᱷᱚᱵᱚᱨᱮ ᱮᱢᱟᱫᱮᱭᱟᱭ᱾ ᱮᱸᱰᱮᱠᱷᱟᱱ ᱴᱷᱟᱹᱠᱩᱨ ᱟᱹᱰᱤ ᱨᱟᱹᱥᱠᱟᱹᱭᱮᱱᱟᱭ᱾ ᱞᱤᱴᱟᱹᱣᱟᱜ ᱢᱮᱱ ᱢᱮᱛᱟᱫᱮᱭᱟᱭ, ᱞᱤᱴᱟᱹ, ᱫᱳ ᱟᱢᱜᱮ ᱫᱟᱹᱭ ᱵᱩᱰᱷᱤ ᱟᱨ ᱦᱚᱭᱚ ᱦᱟᱲᱟᱢ ᱛᱮ ᱩᱱᱠᱤᱱ ᱢᱟᱹᱱᱢᱤ ᱦᱚᱯᱚᱱᱟᱜ ᱪᱷᱩᱛ ᱵᱩᱠᱩᱛ ᱢᱩᱞᱚᱜ ᱠᱟᱹᱢᱤ ᱠᱟᱹᱢᱤ ᱦᱚᱪᱚ ᱠᱤᱱ ᱢᱮ᱾ ᱯᱳᱭᱞᱳ ᱨᱮ ᱜᱤᱫᱽᱨᱟᱹ ᱡᱟᱱᱟᱢ ᱦᱤᱞᱳᱜ ᱫᱚ ᱫᱷᱟᱹᱨᱛᱤ ᱯᱩᱨᱤ ᱪᱷᱩᱛ, ᱢᱮᱱᱮᱫ ᱟᱛᱳ ᱪᱷᱩᱛ ᱯᱷᱮᱨᱟᱣ ᱦᱚᱪᱚ ᱠᱚᱢ᱾ ᱟᱨ 5 ᱢᱟᱦᱟ ᱨᱮᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱚᱲᱟᱜ ᱪᱷᱩᱛ ᱯᱷᱮᱨᱟᱣ ᱦᱚᱪᱚ ᱠᱚᱢ᱾ ᱟᱫᱚ ᱴᱷᱟᱹᱠᱩᱨᱟᱜ ᱠᱟᱛᱷᱟ ᱞᱮᱠᱟ ᱛᱮᱜᱮ ᱞᱤᱴᱟᱹ ᱫᱟᱹᱭ ᱵᱩᱰᱷᱤ ᱛᱮᱜᱮ ᱩᱱᱠᱤᱱ ᱜᱤᱫᱽᱨᱟᱹᱣᱟᱜ ᱱᱚᱲᱮ ᱜᱮᱫ ᱦᱚᱪᱚ ᱠᱤᱱᱟᱭ᱾ ᱯᱤᱞᱪᱩ ᱦᱟᱲᱟᱢ ᱛᱮ ᱪᱟᱸᱫᱟᱱ ᱫᱟᱨᱮ ᱵᱩᱴᱟᱹ ᱠᱷᱚᱱ ᱦᱟᱹᱱᱤ ᱦᱚᱭᱚ ᱦᱟᱲᱟᱢᱮ ᱦᱚᱦᱚ ᱟᱹᱜᱩ ᱠᱮᱫᱮᱭᱟᱭ᱾ ᱫᱟᱹᱭ ᱱᱚᱲᱮ ᱜᱮᱫ ᱠᱟᱛᱮ ᱵᱟᱦᱟ ᱫᱚ ᱚᱲᱟᱜ ᱨᱮᱱᱟᱜ ᱥᱮᱱᱮᱨ ᱞᱟᱛᱟᱨ ᱯᱤᱲ ᱫᱷᱟᱨᱮ ᱧᱚᱜ ᱨᱮᱭ ᱛᱚᱯᱟ ᱠᱮᱫᱟᱭ᱾ ᱚᱱᱟ ᱛᱟᱭᱱᱚᱢ ᱟᱛᱱᱟ ᱥᱟᱠᱟᱢ ᱨᱮ ᱦᱚᱵᱚᱨ ᱠᱟᱛᱮ ᱩᱱᱠᱤᱱ ᱜᱤᱫᱽᱨᱟᱹᱣᱟᱜ ᱵᱚᱦᱚᱜ ᱠᱷᱚᱱ ᱯᱮ ᱴᱷᱮᱱ ᱠᱟᱛᱮ ᱩᱵ ᱮ ᱦᱚᱭᱚ ᱦᱚᱪᱚ ᱠᱮᱫᱟᱭ᱾ ᱚᱱᱟ ᱩᱵ ᱵᱟᱨᱭᱟ ᱥᱟᱨᱡᱚᱢ ᱥᱟᱠᱟᱢ ᱯᱷᱩᱲᱩᱜ ᱨᱮᱭ ᱫᱚᱦᱚ ᱦᱚᱪᱚ ᱠᱮᱫᱮᱭᱟ ᱟᱨ ᱵᱚᱦᱚᱜ ᱨᱮᱱᱟᱜ ᱡᱟᱦᱟᱸ ᱴᱷᱮᱱ ᱡᱟᱦᱟᱸ ᱴᱷᱮᱱ ᱦᱚᱭᱚ ᱟᱠᱟᱫᱟ, ᱚᱸᱰᱮ ᱴᱷᱮᱱ ᱚᱸᱰᱮ ᱴᱷᱮᱱ ᱫᱷᱩᱭ ᱵᱩᱰᱷᱤ ᱨᱤᱫ ᱟᱠᱟᱫ ᱵᱮᱨᱮᱞ ᱥᱟᱥᱟᱝ ᱜᱩᱸᱰᱟᱹᱭ ᱡᱚᱫ ᱟᱬᱜᱚ ᱟᱫᱟ᱾ ᱟᱫᱚ ᱦᱚᱵᱚᱨ ᱠᱟᱛᱮ ᱫᱷᱩᱭ ᱵᱩᱰᱷᱤ ᱩᱱᱠᱤᱱ ᱜᱤᱫᱽᱨᱟᱹ ᱥᱩᱱᱩᱢ ᱥᱟᱥᱟᱝ ᱮ ᱚᱡᱚᱜ ᱟᱫ ᱠᱤᱱᱟᱭ᱾ ᱤᱱᱟᱹ ᱛᱟᱭᱱᱚᱢ ᱩᱱᱠᱤᱱ ᱜᱤᱫᱽᱨᱟᱹ ᱛᱩᱯᱩ ᱯᱷᱟᱨᱪᱟ ᱠᱟᱛᱮ ᱫᱷᱩᱭ ᱵᱩᱰᱷᱤ ᱯᱷᱚᱨᱥᱚ ᱡᱟᱭᱜᱟ ᱠᱚ ᱜᱩᱨᱤᱡ ᱟᱫᱟᱭ᱾ ᱟᱨ ᱦᱚᱸ ᱫᱷᱩᱭ ᱵᱩᱰᱷᱤ ᱯᱤᱞᱪᱩ ᱵᱩᱰᱷᱤᱭᱟᱜ ᱞᱩᱜᱽᱲᱤ ᱠᱚ ᱠᱚᱪᱞᱟᱣ ᱥᱚᱵᱚᱫ ᱵᱟᱲᱟ ᱠᱮᱫ ᱛᱮ ᱱᱟᱹᱭ ᱠᱷᱚᱱᱮ ᱛᱩᱯᱩ ᱯᱷᱟᱨᱪᱟ ᱮᱱᱟᱭ, ᱦᱮᱡ ᱮᱱᱟᱭ᱾ ᱦᱚᱭᱚ ᱦᱟᱲᱟᱢ ᱦᱚᱸ ᱯᱤᱞᱪᱩ ᱦᱟᱲᱟᱢ ᱟᱨ ᱞᱤᱴᱟᱹ ᱥᱟᱶᱛᱮ ᱱᱟᱹᱭ ᱨᱮ ᱥᱮᱱ ᱠᱟᱛᱮ ᱠᱚ ᱯᱷᱩᱲᱩᱜ ᱫᱟᱜ ᱨᱮ ᱫᱚᱦᱚ ᱟᱠᱟᱱ ᱜᱤᱫᱽᱨᱟᱹᱣᱟᱜ ᱩᱵ ᱱᱟᱹᱭ ᱫᱟᱜ ᱨᱮᱠᱚ ᱵᱚᱦᱮᱞ ᱦᱚᱴᱚ ᱠᱟᱛᱮ ᱩᱢ ᱯᱷᱟᱨᱪᱟᱭᱮᱱᱟ ᱠᱚ᱾ ᱫᱷᱩᱭ ᱵᱩᱰᱷᱤ ᱥᱟᱜᱟᱫ ᱪᱟᱣᱞᱮ ᱨᱮᱱᱟᱜ ᱟᱫᱣᱟ ᱦᱚᱞᱚᱝ ᱥᱟᱨᱡᱚᱢ ᱥᱟᱠᱟᱢ ᱨᱮᱱᱟᱜ ᱯᱷᱩᱲᱩᱜ ᱨᱮ ᱞᱮᱦᱚ ᱠᱟᱛᱮ ᱚᱲᱟᱜ ᱨᱮᱱᱟᱜ ᱡᱟᱦᱟᱸ ᱴᱷᱮᱱ ᱜᱤᱫᱽᱨᱟᱹ ᱠᱤᱱ ᱩᱭᱩᱜ ᱞᱮᱱᱟ, ᱚᱸᱰᱮ ᱤᱨᱪᱤ ᱠᱟᱛᱮ ᱚᱱᱟ ᱚᱛ ᱪᱷᱩᱛ ᱨᱮᱱᱟᱜ ᱪᱷᱩᱛ ᱮ ᱯᱷᱮᱨᱟᱣ ᱠᱮᱫᱟᱭ᱾ ᱟᱨᱦᱚᱸ ᱚᱱᱟ ᱦᱚᱞᱚᱝ ᱜᱮ ᱮᱸᱜᱟᱛ ᱟᱨ ᱜᱤᱫᱽᱨᱟᱹ ᱠᱤᱱ ᱤᱨᱪᱤᱭᱟᱫ ᱠᱤᱱᱟᱭ᱾ ᱯᱤᱞᱪᱩ ᱦᱟᱲᱟᱢ, ᱦᱚᱭᱚ ᱦᱟᱲᱟᱢ, ᱞᱤᱴᱟᱹ ᱡᱷᱚᱛᱚ ᱜᱮ ᱤᱨᱪᱤᱭᱟᱫ ᱠᱚᱣᱟᱭ ᱟᱨ ᱟᱡ ᱦᱚᱸᱭ ᱤᱨᱪᱤᱭᱟᱱᱟᱭ᱾ ᱤᱱᱟᱹ ᱛᱟᱭᱱᱚᱢ ᱱᱤᱢ ᱫᱟᱜ ᱢᱟᱹᱰᱤ ᱠᱚ ᱤᱥᱤᱱ ᱠᱮᱫᱟ᱾ ᱯᱩᱱᱭᱟ ᱠᱚ ᱯᱷᱩᱲᱩᱜ ᱠᱮᱫᱟ᱾ ᱨᱟᱪᱟ ᱨᱮ ᱱᱤᱢ ᱫᱟᱜ ᱢᱟᱹᱰᱤ ᱠᱚ ᱵᱚᱸᱜᱟ ᱠᱮᱫᱟ᱾ ᱟᱨᱦᱚᱸ ᱯᱷᱩᱲᱩᱜ ᱨᱮ ᱱᱤᱢ ᱫᱟᱜ ᱢᱟᱹᱰᱤ ᱫᱚᱦᱚ ᱠᱟᱛᱮ ᱯᱤᱞᱪᱩ ᱦᱟᱲᱟᱢ ᱵᱚᱸᱜᱟ ᱠᱮᱫᱟᱭ, ᱞᱤᱴᱟᱹᱭ ᱵᱟᱠᱷᱮᱲ ᱠᱮᱫᱟᱭ, "ᱱᱮ ᱜᱚᱸᱥᱟᱭ ᱢᱟᱨᱟᱝ ᱵᱩᱨᱩ, ᱯᱤᱞᱪᱩ ᱦᱟᱲᱟᱢᱟᱜ ᱚᱲᱟᱜ ᱨᱮ ᱠᱚᱞᱮ ᱵᱟᱞᱮ ᱠᱚ ᱩᱭᱩᱜ ᱟᱠᱟᱱᱟ, ᱚᱱᱟ ᱧᱩᱛᱩᱢ ᱛᱮ ᱱᱤᱢ ᱫᱟᱜ ᱢᱟᱹᱰᱤ ᱮᱢᱟᱢ ᱠᱟᱱ ᱪᱟᱞᱟᱢ ᱠᱟᱱ ᱥᱩᱠᱛᱮ ᱥᱟᱶᱟᱨ ᱛᱮ ᱟᱛᱟᱝ ᱠᱮᱭᱟᱢ ᱛᱮᱞᱟ ᱠᱮᱭᱟᱢ ᱜᱚᱸᱥᱟᱭ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱟᱞᱚ ᱵᱤᱨᱡᱟᱹᱣ ᱦᱚᱪᱚᱭᱮᱢ ᱜᱚᱸᱥᱟᱭ, ᱜᱷᱟᱣ ᱠᱚ ᱪᱷᱟᱣ ᱠᱚ ᱨᱚᱦᱚᱲ ᱠᱚᱜ ᱢᱟ ᱜᱚᱸᱥᱟᱭ, ᱟᱨᱦᱚᱸ ᱡᱚ ᱠᱚᱜ ᱢᱟ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱨᱦᱚᱸ ᱚᱱᱠᱟ ᱠᱟᱛᱮ ᱯᱤᱞᱪᱩ ᱦᱟᱲᱟᱢ ᱯᱷᱩᱲᱩᱜ ᱨᱮ ᱱᱤᱢ ᱫᱟᱜ ᱢᱟᱹᱰᱤ ᱥᱟᱵ ᱠᱟᱛᱮ ᱢᱤᱫ ᱯᱷᱩᱲᱩᱜ ᱯᱤᱞᱪᱩ ᱦᱟᱲᱟᱢ ᱟᱡ ᱧᱩᱛᱩᱢ ᱛᱮ ᱟᱨ ᱢᱤᱫ ᱯᱷᱩᱲᱩᱜ ᱯᱤᱞᱪᱩ ᱵᱩᱰᱷᱤ ᱧᱩᱛᱩᱢ ᱛᱮᱭ ᱵᱚᱸᱜᱟ ᱦᱚᱪᱚ ᱠᱮᱫᱮᱭᱟ᱾ ᱟᱨ ᱞᱤᱴᱟᱹ ᱚᱱᱠᱟ ᱜᱮ ᱵᱟᱠᱷᱮᱲ ᱠᱮᱫᱟᱭ, "ᱱᱮ ᱛᱚᱵᱮ ᱜᱚᱸᱥᱟᱭ ᱯᱤᱞᱪᱩ ᱦᱟᱲᱟᱢ, ᱱᱚᱜᱼᱚᱭ ᱟᱹᱵᱤᱱᱟᱜ ᱚᱲᱟᱜ ᱨᱮ ᱠᱚᱞᱮ ᱵᱟᱞᱮ ᱠᱚ ᱩᱭᱩᱜ ᱠᱟᱱᱟ, ᱚᱱᱟ ᱧᱩᱛᱩᱢ ᱛᱮ ᱱᱤᱢ ᱫᱟᱜ ᱢᱟᱹᱰᱤ ᱮᱢᱟᱢ ᱠᱟᱱ ᱪᱟᱞᱟᱢ ᱠᱟᱱ, ᱚᱱᱟᱜᱮ ᱟᱛᱟᱝ ᱠᱮᱭᱟᱢ ᱛᱮᱞᱟ ᱠᱮᱭᱟᱢ ᱜᱚᱸᱥᱟᱭ᱾ ᱱᱩᱠᱤᱱ ᱜᱤᱫᱽᱨᱟᱹ ᱟᱹᱭᱩᱨ ᱠᱟᱠᱤᱱ ᱥᱩᱛᱩᱜ ᱠᱟᱹᱠᱤᱱᱟᱢ ᱜᱚᱸᱥᱟᱭ, ᱦᱟᱨᱟ ᱠᱟᱹᱠᱤᱱ ᱵᱩᱨᱩ ᱠᱟᱹᱠᱤᱱᱟᱢ ᱜᱚᱸᱥᱟᱭ, ᱞᱟᱡ ᱦᱟᱹᱥᱩ ᱵᱚᱦᱚᱜ ᱦᱟᱹᱥᱩ ᱟᱞᱚ ᱥᱤᱨᱡᱟᱹᱣ ᱟᱞᱚ ᱵᱤᱨᱡᱟᱹᱣ ᱦᱚᱪᱚᱭ ᱛᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱚᱱᱟ ᱛᱟᱭᱱᱚᱢ ᱯᱤᱞᱪᱩ ᱦᱟᱲᱟᱢ ᱯᱤᱞᱪᱩ ᱵᱩᱰᱷᱤ ᱧᱩᱛᱩᱢ ᱛᱮ ᱱᱤᱢ ᱫᱟᱜ ᱢᱟᱹᱰᱤ ᱵᱚᱸᱜᱟ ᱠᱮᱫᱟᱭ᱾ ᱞᱤᱴᱟᱹᱭ ᱵᱟᱠᱷᱮᱲ ᱠᱮᱫᱟᱭ, ᱱᱮ ᱛᱚᱵᱮ ᱜᱚᱸᱥᱟᱭ ᱯᱤᱞᱪᱩ ᱵᱩᱰᱷᱤ, ᱟᱹᱵᱤᱱᱟᱜ ᱚᱲᱟᱜ ᱨᱮ ᱠᱚᱞᱮ ᱵᱟᱞᱮ ᱩᱭᱩᱜ ᱟᱠᱟᱱ, ᱚᱱᱟ ᱧᱩᱛᱩᱢ ᱛᱮ ᱱᱤᱢ ᱫᱟᱜ ᱢᱟᱹᱰᱤ ᱞᱮ ᱮᱢᱟᱢ ᱠᱟᱱ, ᱪᱟᱞᱟᱢ ᱠᱟᱱ, ᱚᱱᱟᱜᱮ ᱟᱛᱟᱝ ᱠᱟᱜ ᱛᱮᱞᱟ ᱠᱟᱜ ᱜᱚᱸᱥᱟᱭ᱾ ᱫᱮ ᱜᱚᱸᱥᱟᱭ, ᱱᱩᱠᱤᱱ ᱜᱤᱫᱽᱨᱟᱹ ᱟᱹᱭᱩᱨ ᱠᱟᱠᱤᱱ, ᱥᱚᱛᱚᱜ ᱠᱟᱠᱤᱱᱟᱢ ᱜᱚᱸᱥᱟᱭ, ᱦᱟᱨᱟ ᱠᱟᱠᱤᱱ, ᱵᱩᱨᱩ ᱠᱟᱠᱤᱱᱟᱢ ᱜᱚᱸᱥᱟᱭ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱵᱤᱨᱡᱟᱹᱣ ᱦᱚᱪᱚ ᱛᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱯᱤᱞᱪᱩ ᱦᱟᱲᱟᱢ ᱢᱮᱱ ᱠᱟᱛᱮ ᱢᱮᱱᱫᱟᱭ, ᱦᱮᱸᱫᱟ ᱵᱩᱰᱷᱩ ᱵᱟᱵᱟ, ᱚᱠᱟ ᱞᱮᱠᱟᱢ ᱵᱟᱠᱷᱮᱲ ᱦᱚᱪᱚᱧ ᱠᱟᱱᱟ? ᱤᱧ ᱜᱤᱧ ᱵᱟᱠᱷᱮ ᱵᱚᱸᱜᱟᱭᱮᱫᱟ ᱟᱨ ᱤᱧᱟᱹᱜ ᱧᱩᱛᱩᱢ ᱛᱮᱜᱮ ᱵᱟᱠᱷᱮᱲ ᱦᱚᱪᱚᱧ ᱠᱟᱱᱟ᱾ ᱩᱱᱨᱮ ᱞᱤᱴᱟᱹᱭ ᱢᱮᱱ ᱠᱮᱫᱟᱭ, ᱮ ᱱᱟᱹᱛᱤ, ᱚᱱᱠᱟ ᱜᱮᱠᱚ ᱵᱟᱠᱷᱮᱲᱟ᱾ ᱮᱸᱰᱮᱠᱷᱟᱱ ᱛᱟᱭᱚᱢ ᱫᱟᱨᱟᱢ ᱨᱮ ᱯᱚᱝᱲᱟ ᱠᱚ ᱚᱱᱠᱟ ᱠᱚ ᱵᱚᱸᱜᱟ ᱟᱵᱚᱱᱟ᱾ ᱟᱫᱚ ᱚᱱᱠᱟ ᱵᱚᱸᱜᱟ ᱠᱟᱛᱮ ᱡᱷᱚᱛᱚ ᱦᱚᱲ ᱜᱮᱠᱚ ᱱᱤᱢ ᱫᱟᱜ ᱢᱟᱹᱰᱤ ᱠᱚ ᱧᱩ ᱠᱮᱫᱟ᱾ ᱞᱤᱴᱟᱹ ᱦᱚᱸ ᱮᱱ ᱦᱤᱞᱳᱜ ᱡᱷᱚᱛᱚ ᱠᱟᱹᱢᱤ ᱢᱩᱪᱟᱹᱫ ᱦᱚᱪᱚ ᱠᱟᱛᱮ ᱟᱡ ᱦᱚᱸ ᱱᱤᱢ ᱫᱟᱜ ᱢᱟᱹᱰᱤ ᱧᱩ ᱠᱟᱛᱮ ᱵᱟᱹᱜᱤᱭᱟᱫ ᱠᱤᱱᱟᱭ᱾ ᱱᱤᱢ ᱫᱚ ᱢᱟᱹᱱᱢᱤ ᱡᱤᱣᱤ ᱦᱚᱲᱢᱚ ᱵᱟᱧᱪᱟᱣ ᱨᱮᱱᱟᱜ ᱨᱟᱱ ᱠᱟᱱᱟ᱾ ᱚᱣᱟᱛᱮ ᱱᱤᱢ ᱫᱟᱜ ᱢᱟᱹᱰᱤ ᱧᱩ ᱠᱟᱛᱮ ᱠᱚ ᱞᱚᱜᱚᱱ ᱜᱮ ᱵᱩᱜᱤᱭᱮᱱᱟ᱾ ᱱᱤᱭᱟᱹ ᱯᱚᱨ ᱵᱚᱱ ᱟᱸᱡᱚᱢᱟ ᱱᱟᱨᱛᱟ ᱪᱷᱟᱹᱴᱭᱟᱹᱨ, ᱪᱟᱪᱳ ᱪᱷᱟᱹᱴᱭᱟᱹᱨ᱾ ᱫᱤᱱᱟᱹᱢ ᱴᱤᱵᱷᱤ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱡᱚᱦᱟᱨ᱾